ᱡᱚᱦᱟᱨ ᱜᱮ ᱜᱟᱛᱮ ᱠᱚ, ᱱᱚᱣᱟ ᱟᱹᱭᱩᱵ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱞᱟᱹᱜᱤᱫ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧᱟᱜ ᱱᱚᱣᱟ ᱟᱹᱪᱩᱨ ᱵᱮᱞᱟ ᱨᱮ ᱢᱤᱫ ᱡᱟᱭᱜᱟᱧ ᱢᱚᱦᱰᱟᱣ ᱠᱟᱱᱟ, ᱤᱧᱟᱹᱜ ᱦᱚᱸ ᱱᱚᱣᱟ ᱴᱩᱭᱩᱝ ᱜᱟᱹᱰᱤ ᱛᱮ᱾ ᱟᱨ ᱢᱤᱫ ᱜᱷᱟᱹᱲᱤ ᱛᱟᱢ ᱠᱷᱟᱱ ᱜᱤᱧ ᱛᱤᱭᱳᱜ ᱮᱫᱟ ᱱᱟᱦᱟᱜ ᱚᱱᱟ ᱡᱟᱭᱜᱟ, ᱟᱨ ᱚᱸᱰᱮᱱᱟᱜ ᱱᱟᱡᱟᱨᱟᱧ ᱧᱮᱞ ᱦᱚᱪᱚ ᱯᱮᱭᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ, ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱡᱩᱫᱤ ᱯᱮ ᱱᱟᱣᱟ ᱜᱮ ᱠᱷᱟᱱ, ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱚ ᱵᱷᱤᱰᱤᱭᱳ ᱠᱚᱯᱮ ᱧᱮᱞ ᱫᱟᱲᱮᱭᱟᱜᱼᱟ, ᱤᱧᱟᱹᱜ ᱵᱷᱤᱰᱤᱭᱳ ᱠᱚ᱾ ᱛᱚ ᱜᱟᱛᱮ ᱠᱚ, ᱱᱚᱜᱼᱚᱭ ᱤᱧ ᱫᱚ ᱱᱚᱣᱟ ᱱᱟᱣᱟ ᱚᱠᱟ ᱫᱚ ᱦᱟᱭᱣᱮ ᱵᱮᱱᱟᱜ ᱠᱟᱱ ᱵᱟᱝᱞᱟᱫᱮᱥ ᱴᱩ ᱵᱷᱩᱴᱟᱱ, ᱚᱱᱟ ᱰᱟᱦᱟᱨ ᱛᱮᱧ ᱢᱚᱦᱰᱟᱣ ᱠᱟᱱᱟ ᱵᱷᱟᱭᱟ ᱥᱨᱤᱨᱟᱢᱯᱩᱨ ᱥᱟᱱᱛᱟᱞ ᱠᱚᱞᱚᱱᱤ᱾ ᱥᱨᱤᱨᱟᱢᱯᱩᱨ ᱥᱟᱱᱛᱟᱞ ᱠᱚᱞᱚᱱᱤ ᱛᱟᱞᱟᱛᱮ ᱯᱟᱨᱚᱢ ᱟᱠᱟᱱ ᱚᱠᱟ ᱫᱚ ᱨᱳᱰ, ᱚᱱᱟ ᱨᱳᱰ ᱛᱮᱜᱮ᱾ ᱟᱨ ᱱᱚᱣᱟ ᱨᱳᱰ ᱠᱚᱱᱥᱴᱨᱟᱠᱥᱚᱱ ᱪᱟᱞᱟᱜ ᱠᱟᱱᱟ, ᱚᱱᱮ ᱚᱠᱟ ᱫᱚ ᱵᱟᱝᱞᱟᱫᱮᱥ ᱠᱷᱚᱱ ᱵᱷᱩᱴᱟᱱ ᱠᱚ ᱵᱮᱱᱟᱣᱮᱫ ᱠᱟᱱ, ᱵᱚᱱ ᱧᱮᱞ ᱫᱟᱲᱮᱭᱟᱜ ᱠᱟᱱᱟ᱾ ᱦᱳᱭ᱾ ᱟᱨ ᱦᱚᱸᱜᱼᱚᱭ ᱛᱤᱧ ᱤᱧᱟᱹᱜ ᱞᱩᱭᱩ ᱜᱟᱹᱰᱤ, ᱤᱭᱮ ᱫᱮᱠᱷᱳ᱾ ᱛᱚᱵᱮ ᱜᱟᱛᱮ ᱠᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱦᱟᱸᱰᱮᱱᱟᱜ ᱡᱚᱛᱚ ᱞᱮᱠᱟᱱᱟᱜ ᱠᱟᱹᱢᱤ ᱦᱚᱨᱟ ᱠᱚ ᱥᱮ ᱪᱮᱫ ᱠᱚ, ᱪᱮᱫ ᱞᱟᱹᱜᱤᱫ ᱤᱧ ᱪᱟᱞᱟᱜ ᱠᱟᱱᱟ, ᱚᱱᱟ ᱦᱚᱸᱧ ᱧᱮᱞ ᱦᱚᱪᱚ ᱵᱚᱱᱟ ᱱᱟᱦᱟᱜ᱾ ᱟᱨ ᱚᱠᱟᱴᱟᱜ ᱡᱟᱭᱜᱟᱧ ᱪᱟᱞᱟᱜ ᱠᱟᱱᱟ, ᱚᱱᱟ ᱦᱚᱸᱧ ᱵᱟᱲᱟᱭ ᱦᱚᱪᱚ ᱵᱚᱱᱟ ᱱᱟᱦᱟᱜ᱾ ᱟᱫᱚ ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ᱾ ᱱᱚᱜᱼᱚ ᱱᱚᱝᱠᱟ᱾ ᱟᱨ ᱜᱟᱛᱮ ᱠᱚ, ᱟᱯᱮ ᱠᱚ ᱧᱮᱞ ᱦᱚᱪᱚ ᱯᱮ ᱞᱟᱹᱜᱤᱫ ᱛᱮ ᱩᱱᱟᱹᱜ ᱦᱟᱨᱚᱱ ᱠᱚᱥᱴᱚ ᱠᱟᱛᱮ ᱵᱷᱤᱰᱤᱭᱳᱧ ᱵᱮᱱᱟᱣ ᱮᱫᱟ᱾ ᱫᱟᱭᱟ ᱠᱟᱛᱮ ᱥᱟᱯᱳᱨᱴᱤᱧ ᱯᱮ, ᱪᱮᱱᱮᱞ ᱥᱟᱵᱥᱠᱨᱟᱭᱤᱵ ᱯᱮ, ᱟᱨ ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱯᱮ ᱚᱠᱟ ᱠᱷᱚᱡ ᱯᱮ ᱧᱮᱞ ᱮᱫᱟ ᱤᱧᱟᱹᱜ ᱵᱷᱤᱰᱤᱭᱳ᱾ ᱫᱟᱭᱟ ᱠᱟᱛᱮ ᱡᱮᱢᱚᱱ ᱤᱧᱤᱧ ᱵᱟᱰᱟᱭ ᱫᱟᱲᱮᱭᱟᱜ ᱚᱠᱟ ᱠᱚᱨᱮ ᱤᱧ ᱨᱮᱱ ᱯᱷᱮᱱᱥ ᱠᱚ ᱢᱮᱱᱟᱜ ᱠᱚ ᱛᱤᱧᱟ᱾ ᱤᱧ ᱦᱮᱡ ᱟᱠᱟᱱ ᱨᱟᱝᱥᱩᱯᱩᱨ ᱟᱹᱛᱩ ᱨᱮ᱾ ᱟᱨ ᱱᱚᱰᱮᱱᱟᱜ ᱛᱮᱦᱮᱧ ᱚᱠᱟᱴᱟᱜ ᱫᱚ ᱵᱤᱥᱮᱥ ᱯᱨᱳᱜᱨᱟᱢ ᱢᱮᱱᱟᱜ, ᱟᱨ ᱚᱱᱟ ᱫᱚ ᱰᱟᱦᱟᱨ ᱠᱟᱱᱟ᱾ ᱟᱨ ᱰᱟᱦᱟᱨ ᱟᱲᱮ ᱛᱮ ᱚᱱᱠᱟ ᱵᱟᱡᱟᱨ ᱞᱟᱜᱟᱣ ᱠᱟᱱᱟ᱾ ᱟᱫᱚ ᱥᱩᱠᱨᱤ ᱡᱤᱞ ᱫᱚᱠᱟᱱ᱾ ᱛᱚ ᱜᱟᱛᱮ ᱠᱚ, ᱦᱚᱸᱜᱼᱚᱭ ᱧᱮᱞ ᱫᱟᱲᱮᱭᱟᱜ ᱠᱟᱱᱟ ᱵᱚᱱ, ᱚᱱᱟ ᱫᱚ ᱯᱷᱮᱢᱟᱥ ᱢᱟᱞ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱵᱟᱡᱟᱨ ᱨᱮᱢ ᱧᱮᱞ ᱞᱮᱠᱷᱟᱱ ᱯᱷᱮᱢᱟᱥ ᱢᱟᱞ᱾ ᱜᱩᱰᱩ ᱡᱤᱞ ᱫᱚᱠᱟᱱ ᱚᱸᱰᱮ᱾ ᱟᱨ ᱱᱤᱛ ᱦᱚᱸ, ᱦᱮᱸ, ᱦᱮᱸ᱾ ᱛᱮᱦᱮᱧᱟᱜ ᱱᱚᱣᱟ ᱫᱟᱜ ᱛᱟᱞᱟ ᱨᱮᱦᱚᱸ ᱟᱹᱰᱤ ᱥᱟᱹᱨᱤᱜᱮ ᱟᱹᱰᱤ ᱩᱛᱟᱹᱨ ᱦᱚᱲ ᱠᱚ ᱡᱟᱣᱨᱟ ᱠᱟᱱᱟ ᱱᱚᱣᱟ ᱨᱟᱝᱥᱩᱯᱩᱨ ᱟᱹᱛᱩ ᱨᱮᱭᱟᱜ ᱚᱠᱟ ᱫᱚ one day knockout football tournament᱾ ᱚᱱᱠᱟ ᱟᱹᱰᱤ ᱜᱟᱫᱮᱞ ᱜᱮᱠᱚ ᱡᱟᱣᱨᱟ ᱠᱟᱱᱟ, ᱡᱟᱦᱟᱸ ᱛᱤᱱᱟᱹᱜ ᱫᱟᱜ, ᱥᱮᱛᱟᱜ ᱵᱮᱞᱟᱭ ᱫᱟᱜ ᱠᱮᱫ ᱨᱮᱦᱚᱸ ᱚᱱᱠᱟ ᱵᱚᱱ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱦᱚᱸᱜᱼᱚᱭ ᱯᱷᱟᱥᱴ ᱥᱮᱢᱤ ᱯᱷᱟᱭᱱᱟᱞ ᱠᱷᱮᱞᱟ ᱮᱦᱚᱵᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ, ᱵᱟᱱᱟᱨ ᱫᱚᱞ ᱨᱮᱱ ᱯᱞᱮᱭᱟᱨ ᱦᱚᱸ ᱚᱱᱠᱟ ᱠᱚ ᱩᱰᱩᱠᱚᱜ ᱠᱟᱱᱟ᱾ Best of luck. ᱛᱚ ᱜᱟᱛᱮ ᱠᱚ, ᱱᱩᱠᱩ ᱵᱚᱱ ᱧᱮᱞ ᱫᱟᱲᱮᱭᱟᱜ ᱠᱟᱱ, ᱦᱟᱹᱨᱭᱟᱹᱲ ᱥᱟᱥᱟᱝ ᱡᱟᱹᱨᱥᱤ ᱨᱮ, ᱱᱩᱠᱩ ᱫᱚ ᱢᱟᱨᱤᱭᱟᱢ ᱠᱞᱟᱵᱽ, ᱵᱟᱨᱚᱜᱷᱚᱨ ᱥᱟᱞᱟᱜᱟᱹᱰᱤ ᱠᱷᱚᱱ ᱠᱚ ᱦᱮᱡ ᱟᱠᱟᱱᱟ᱾ ᱟᱨ ᱱᱩᱠᱩ ᱫᱚ ᱯᱟᱹᱦᱤᱞ ᱥᱮᱢᱤ ᱯᱷᱟᱭᱱᱟᱞ ᱠᱷᱮᱞᱟ ᱞᱟᱹᱜᱤᱫ ᱠᱚ ᱥᱟᱯᱲᱟᱣ ᱟᱠᱟᱱᱟ᱾ ᱟᱨ ᱱᱩᱠᱩ ᱫᱚ, ᱟᱢ ᱫᱚ ᱱᱩᱠᱩ ᱨᱮᱱ ᱠᱟᱱᱟᱢ? ᱟᱪᱪᱷᱟ, ᱟᱨ ᱱᱩᱭ ᱫᱚ ᱵᱟᱞᱮ ᱠᱟᱱᱟᱭ, ᱵᱟᱞᱮ ᱡᱟᱶᱟᱭ᱾ ᱟᱨ ᱱᱩᱠᱩ ᱫᱚ ᱱᱚᱰᱮ ᱨᱟᱝᱥᱩᱯᱩᱨ ᱨᱮᱱ ᱴᱤᱢ ᱠᱟᱱᱟ ᱠᱚ, ᱯᱷᱟᱥᱴ ᱥᱮᱢᱤ ᱯᱷᱟᱭᱱᱟᱞ ᱠᱷᱮᱞᱟ ᱞᱟᱹᱜᱤᱫ ᱛᱮ ᱦᱚᱸ ᱠᱚ ᱥᱟᱯᱲᱟᱣ ᱠᱟᱱᱟ᱾ ᱵᱮᱥᱴ ᱚᱯᱷ ᱞᱟᱠ᱾ ᱚᱱᱠᱟ᱾ ᱵᱮᱥᱴ ᱚᱯᱷ ᱞᱟᱠ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱯᱷᱟᱥᱴ ᱥᱮᱢᱤ ᱯᱷᱟᱭᱱᱟᱞ ᱠᱷᱮᱞᱟ ᱞᱟᱹᱜᱤᱫ ᱛᱮ ᱢᱟᱨᱤᱭᱟᱢ ᱠᱞᱟᱵᱽ ᱥᱟᱞᱟᱜᱟᱹᱰᱤ ᱵᱟᱨᱚᱜᱷᱚᱨ ᱟᱨ ᱱᱚᱰᱮ ᱠᱚ ᱠᱚᱢᱤᱴᱤ ᱠᱚᱫᱚ ᱨᱟᱝᱥᱩᱯᱩᱨ᱾ ᱛᱟᱦᱞᱮ ᱯᱷᱟᱥᱴ ᱥᱮᱢᱤ ᱯᱷᱟᱭᱱᱟᱞ ᱠᱷᱮᱞᱟ ᱦᱩᱭᱩᱜᱼᱟ᱾ ᱟᱹᱰᱤ ᱢᱚᱡᱽ ᱠᱚ ᱡᱚᱢᱠᱟᱣ ᱠᱟᱫᱤᱧᱟ ᱱᱚᱣᱟ one day knockout football tournament ᱠᱷᱮᱞᱟ ᱨᱮ, ᱚᱱᱠᱟ ᱵᱚᱱ ᱧᱮᱞ ᱫᱟᱲᱮᱭᱟᱜ ᱠᱟᱱᱟ᱾ ᱢᱟᱭᱱᱟᱥ ᱢᱮ, ᱢᱟᱭᱱᱟᱥ ᱢᱮ, ᱢᱟᱭᱱᱟᱥ ᱢᱮ᱾ ᱯᱞᱮᱭᱟᱨ ᱥᱮ ᱠᱟᱡᱟᱠ ᱠᱚ ᱠᱩᱨᱩᱢᱩᱴᱩ ᱟᱠᱟᱫ ᱜᱳᱞ ᱞᱟᱹᱜᱤᱫ᱾ ᱱᱚᱣᱟ ᱛᱟᱭᱚᱢ ᱨᱮ ᱚᱠᱟᱴᱟᱜ ᱫᱚᱥᱟᱨ ᱥᱮᱢᱤ ᱯᱷᱟᱭᱱᱟᱞ ᱨᱮ ᱦᱤᱸᱥ ᱠᱚ ᱦᱟᱛᱟᱣ ᱟᱠᱟᱫ Golden FC West Bengal versus Green Valley United FC ᱡᱚᱢᱫᱩᱣᱟᱨ᱾ ᱟᱹᱰᱤ ᱛᱟᱹᱯᱤᱥ, ᱟᱹᱰᱤ ᱛᱟᱹᱯᱤᱥ᱾ ᱟᱹᱰᱤ ᱢᱚᱡᱽ ᱮᱯᱷᱚᱨᱴ ᱠᱤᱯᱟᱨᱟᱜ᱾ ᱱᱮᱦᱚᱨ ᱦᱚᱪᱚ ᱠᱟᱱᱟ᱾ ᱡᱮᱢᱚᱱ ᱟᱵᱮᱱ ᱨᱮᱱ ᱯᱞᱮᱭᱟᱨ ᱠᱚ ᱰᱟᱭᱤᱥ ᱨᱮᱭᱟᱜ ᱥᱟᱢᱟᱝ ᱨᱮᱵᱮᱱ ᱟᱹᱜᱩ ᱠᱚ, ᱮᱱᱛᱮ ᱥᱮᱠᱮᱱᱰ ᱦᱟᱯ ᱨᱮᱭᱟᱜ ᱠᱷᱮᱞ ᱫᱚ ᱢᱩᱪᱟᱹᱫ ᱞᱟᱹᱜᱤᱫᱚᱜ ᱠᱟᱱᱟ᱾ ᱱᱤᱭᱟᱹ ᱵᱟᱨ ᱜᱳᱞ ᱮᱱᱟ ᱨᱟᱹᱥᱤᱯᱩᱨ᱾ ᱛᱚ ᱜᱟᱛᱮ ᱠᱚ, ᱧᱮᱞᱮᱫ ᱠᱚ ᱠᱟᱱᱟ ᱵᱚᱱ ᱥᱮᱠᱮᱱᱰ ᱥᱮᱢᱤᱯᱷᱟᱭᱱᱟᱞ ᱠᱷᱮᱞᱟ ᱞᱟᱹᱜᱤᱫ ᱛᱮ ᱜᱳᱞᱰᱮᱱ ᱮᱯᱷᱥᱤ ᱳᱭᱮᱥᱴ ᱵᱮᱝᱜᱚᱞ ᱠᱷᱚᱱ ᱠᱚ ᱦᱮᱡ ᱟᱠᱟᱱᱟ᱾ ᱱᱩᱠᱩ ᱟᱹᱰᱤ ᱫᱟᱲᱢᱚᱴ ᱫᱟᱲᱢᱚᱴ ᱯᱞᱮᱭᱟᱨ ᱢᱤᱫ ᱜᱷᱟᱹᱲᱤᱡ ᱛᱟᱭᱚᱢ ᱠᱚᱨᱮ ᱟᱹᱰᱤ ᱫᱷᱟᱢᱟᱠᱟ ᱠᱷᱮᱞᱟ ᱦᱩᱭᱩᱜᱼᱟ ᱱᱩᱠᱩ ᱛᱟᱞᱟ ᱥᱮᱠᱮᱱᱰ ᱥᱮᱢᱤᱯᱷᱟᱭᱱᱟᱞ ᱠᱷᱮᱞᱟ᱾ ᱟᱨ ᱢᱤᱫ ᱱᱟᱠᱷᱟ ᱨᱮᱵᱚᱱ ᱧᱮᱞ ᱠᱚᱣᱟ, ᱟᱨ ᱪᱮᱫ ᱞᱮᱠᱟ ᱯᱮ ᱥᱟᱯᱲᱟᱣ ᱠᱟᱱᱟ? ᱟᱯᱮᱭᱟᱜ ᱯᱨᱤᱯᱟᱨᱮᱥᱚᱱ ᱪᱮᱫ ᱞᱮᱠᱟ ᱦᱩᱭ ᱠᱟᱱᱟ ᱵᱚᱭᱦᱟ? प्रिपरेशन तो बहुत ही अच्छा है। अच्छा। हाँ। तो आज हम लोग का तो मन में क्या आशा लेके आए हैं आप लोग? आज का हम लोग को तो आशा है कि हम लोग आज का मैच में विन करेंगे। अच्छा, विनर ट्रॉफी लेके जाने वाले हैं आप लोग। अच्छा, ठीक है, बेस्ट ऑफ लक। ᱛᱚ ᱱᱩᱠᱩ ᱵᱚᱱ ᱧᱮᱞ ᱠᱚᱣᱟ ᱳᱭᱮᱥᱴ ᱵᱮᱝᱜᱚᱞ, ᱜᱳᱞᱰᱮᱱ ᱮᱯᱷᱥᱤ ᱳᱭᱮᱥᱴ ᱵᱮᱝᱜᱚᱞ, ᱟᱨ ᱱᱩᱠᱩ ᱵᱚᱱ ᱧᱮᱞᱮᱫ ᱠᱚᱣᱟ ᱜᱨᱤᱱ ᱵᱷᱮᱞᱤ ᱮᱯᱷᱥᱤ ᱡᱚᱢᱫᱩᱣᱟᱨ᱾ ᱱᱩᱠᱩ ᱛᱟᱞᱟᱨᱮ ᱥᱮᱠᱮᱱᱰ ᱥᱮᱢᱤᱯᱷᱟᱭᱱᱟᱞ ᱠᱷᱮᱞᱟ ᱠᱚᱫᱚ ᱟᱹᱰᱤ ᱫᱷᱟᱢᱟᱠᱟ ᱠᱷᱮᱞᱟ ᱦᱩᱭᱩᱜᱼᱟ᱾ ᱡᱟᱹᱱᱩᱢ ᱵᱚᱱ ᱚᱠᱚᱭᱟᱜ ᱵᱚᱱ ᱚᱨᱟ? ᱞᱚᱴᱚ ᱡᱩᱲᱟ᱾ ᱟᱹᱰᱤ ᱢᱚᱡᱽ᱾ ᱟᱹᱰᱤ ᱛᱟᱹᱯᱤᱥ᱾ ᱟᱥᱟᱢ ᱨᱮᱱ ᱠᱟᱢᱵᱮᱠ ᱠᱟᱜ ᱠᱚ ᱟᱹᱰᱤ ᱛᱟᱹᱯᱤᱥ᱾ ᱟᱹᱰᱤ ᱠᱟᱡᱟᱠ ᱠᱚ ᱪᱟᱯᱟᱣ ᱦᱚᱪᱚ ᱠᱟᱱᱟ ᱜᱳᱞᱰᱮᱱ ᱮᱯᱷᱥᱤ ᱫᱚ᱾ ᱮᱱᱛᱮ ᱪᱟᱞᱟᱠ ᱪᱟᱛᱩᱨ ᱥᱮᱫ ᱞᱮᱠᱟᱛᱮ ᱜᱨᱤᱱ ᱵᱷᱮᱞᱤ ᱫᱚᱭ ᱜᱟᱛᱮᱜ ᱠᱟᱱᱟ᱾ ᱛᱚ ᱜᱟᱛᱮ ᱠᱚ, ᱱᱚᱣᱟ ᱥᱮᱠᱮᱱᱰ ᱥᱮᱢᱤᱯᱷᱟᱭᱱᱟᱞ ᱠᱷᱮᱞᱟ ᱨᱮᱫᱚ ᱳᱭᱮᱥᱴ ᱵᱮᱝᱜᱚᱞ ᱜᱳᱞᱰᱮᱱ ᱮᱯᱷᱥᱤ ᱠᱚ ᱡᱤᱛᱟᱹᱣ ᱮᱱᱟ ᱟᱨ ᱩᱱᱠᱩ ᱫᱚ ᱯᱷᱟᱭᱱᱟᱞ ᱨᱮᱠᱚ ᱮᱱᱴᱨᱤ ᱠᱮᱫᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱚᱠᱟ ᱫᱚ ᱯᱷᱟᱭᱱᱟᱞ ᱨᱟᱣᱩᱱᱰ ᱚᱱᱟᱧ ᱧᱮᱞ ᱦᱚᱪᱚ ᱵᱚᱱᱟ᱾ ᱱᱚᱝᱠᱟ ᱠᱚ ᱨᱟᱹᱥᱠᱟᱹᱜ ᱠᱟᱱᱟ ᱯᱷᱟᱭᱱᱟᱞ ᱨᱟᱣᱩᱱᱰ ᱠᱚ ᱮᱱᱴᱨᱤ ᱠᱟᱛᱮ᱾ ᱛᱚ ᱜᱟᱛᱮ ᱠᱚ, ᱧᱮᱞᱮᱫ ᱠᱟᱱᱟ ᱵᱚᱱ, ᱢᱤᱫ ᱜᱷᱟᱹᱲᱤᱡ ᱛᱟᱭᱚᱢ ᱠᱷᱟᱱ ᱱᱚᱣᱟ ᱯᱷᱤᱞᱰ ᱵᱮᱲᱦᱟᱭ ᱛᱮ ᱟᱹᱰᱤ ᱢᱚᱡᱽ ᱠᱚ ᱟᱹᱪᱩᱨᱟ᱾ ᱜᱨᱟᱱᱰ ᱯᱷᱤᱱᱟᱞᱮ ᱛᱮᱦᱮᱧ ᱱᱚᱣᱟ ᱠᱷᱮᱞᱟ ᱨᱮᱭᱟᱜ᱾ ᱛᱚ ᱜᱟᱛᱮ ᱠᱚ, ᱧᱮᱞ ᱠᱮᱫᱟ ᱵᱚᱱ, ᱚᱠᱟ ᱫᱚ ᱴᱨᱚᱯᱷᱤ ᱨᱟᱣᱩᱱᱰ ᱛᱮᱦᱮᱧ ᱱᱚᱣᱟ ᱢᱤᱞᱚᱱ ᱠᱞᱟᱵᱽ ᱦᱚᱛᱮ ᱚᱨᱜᱟᱱᱟᱭᱤᱡᱽ ᱠᱟᱱ ᱚᱣᱟᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ ᱨᱮᱭᱟᱜ ᱚᱠᱟ ᱫᱚ ᱣᱤᱱᱟᱨ ᱴᱨᱚᱯᱷᱤ ᱟᱨ ᱨᱟᱱᱟᱨᱥ ᱟᱯ ᱴᱨᱚᱯᱷᱤ ᱚᱠᱟ ᱫᱚ ᱚᱱᱮ ᱯᱷᱤᱞᱰ ᱵᱮᱲᱦᱟᱭ ᱛᱮᱠᱚ ᱟᱹᱪᱩᱨ ᱟᱠᱟᱱᱟ᱾ ᱦᱚᱸ ᱚᱱᱠᱟ ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱛᱮ ᱜᱚᱜᱚ ᱫᱤᱫᱤ ᱢᱟᱹᱭ ᱵᱤᱴᱤ ᱛᱟᱠᱚ ᱛᱮᱦᱮᱧ ᱦᱚᱸ ᱚᱱᱠᱟ ᱟᱹᱰᱤ ᱨᱟᱹᱥᱠᱟᱹ ᱚᱱᱛᱮ ᱛᱮᱦᱮᱧᱟᱜ ᱱᱚᱣᱟ ᱠᱷᱮᱞᱟ ᱧᱮᱞ ᱞᱟᱹᱜᱤᱫ ᱛᱮ ᱱᱚᱰᱮ ᱠᱚ ᱦᱮᱡ ᱦᱤᱡᱩᱜ ᱠᱟᱱᱟ᱾ ᱧᱮᱞᱮᱫ ᱠᱚ ᱠᱟᱱᱟ ᱵᱚᱱ ᱮᱱᱟᱱ ᱜᱚᱴᱟ ᱫᱤᱱ ᱢᱟᱱᱮ ᱫᱟᱜ ᱠᱮᱫᱟ, ᱢᱮᱱᱠᱷᱟᱱ ᱱᱤᱛᱚᱜ ᱟᱹᱥᱩᱲ ᱠᱟᱛᱮ ᱛᱷᱚᱲᱟ ᱜᱟᱱ ᱫᱩᱲᱩᱵ ᱨᱮᱭᱟᱜ ᱥᱩᱵᱤᱫᱷᱟ ᱦᱩᱭ ᱠᱟᱱᱟ᱾ ᱟᱨ ᱚᱱᱠᱟ ᱟᱹᱰᱤ ᱛᱮ ᱟᱹᱰᱤ ᱜᱟᱫᱮᱞ ᱜᱮᱠᱚ ᱡᱟᱣᱨᱟ ᱠᱟᱱᱟ, ᱧᱮᱞᱮᱫ ᱠᱚ ᱠᱟᱱᱟ ᱵᱚᱱ᱾ ᱟᱹᱰᱤ ᱜᱟᱫᱮᱞ, ᱟᱹᱰᱤ ᱜᱟᱫᱮᱞ, ᱟᱹᱰᱤ ᱛᱷᱩᱯᱨᱩᱪᱷᱩ᱾ ᱟᱫᱚ ᱧᱮᱞ ᱦᱚᱪᱚ ᱵᱚᱱᱟ᱾ ᱯᱮᱲᱟ ᱠᱚ, ᱟᱢ ᱫᱚ ᱛᱤᱱᱟᱹᱜ ᱥᱟᱺᱜᱤᱧ ᱠᱷᱚᱱᱮᱢ ᱦᱮᱡ ᱠᱟᱱᱟ? ᱥᱩᱨ ᱜᱮ? ᱛᱚ, ᱵᱚᱪᱷᱚᱨ ᱵᱚᱪᱷᱚᱨ ᱱᱚᱣᱟ ᱨᱟᱝᱥᱯᱩᱨ ᱟᱛᱳ ᱨᱮ ᱢᱤᱞᱚᱱ ᱠᱞᱟᱵᱽ ᱠᱷᱚᱱ ᱠᱚ ᱩᱰᱩᱠᱮᱫ ᱠᱟᱱ ᱠᱷᱟᱱ ᱫᱚ ᱯᱷᱩᱴᱵᱚᱞ ᱠᱷᱮᱞᱟ ᱵᱚᱪᱷᱚᱨ ᱵᱚᱪᱷᱚᱨ ᱧᱮᱞᱮᱢ ᱦᱤᱡᱩᱜ ᱜᱮᱭᱟ? ᱦᱤᱡᱩᱜ ᱜᱮᱭᱟᱢ ᱵᱟᱝ? ᱛᱚ, ᱛᱮᱦᱮᱧᱟᱜ ᱱᱚᱣᱟ ᱠᱷᱮᱞᱟ ᱨᱮ ᱵᱮᱝᱜᱚᱞ ᱢᱤᱫ ᱴᱤᱢ ᱟᱨ ᱢᱤᱫ ᱴᱤᱢ ᱢᱟ ᱱᱚᱰᱮ ᱠᱚᱢᱤᱴᱤ ᱨᱮᱱ ᱠᱚ ᱡᱤᱛᱟᱹᱣ ᱠᱟᱱᱟ, ᱯᱷᱟᱭᱱᱟᱞ ᱨᱮᱠᱚ ᱠᱷᱮᱞᱟᱭᱟ᱾ ᱟᱫᱚ ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱠᱩᱥᱤ ᱠᱚᱜᱼᱟ ᱵᱚᱞᱮ? ᱵᱟᱝ, ᱠᱩᱥᱤ ᱢᱟᱱᱮ ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱠᱩᱥᱤ ᱠᱚᱜᱼᱟ? ᱯᱷᱟᱨᱟᱠ ᱨᱮᱱ ᱠᱚ ᱦᱤᱡᱩᱜᱼᱟ, ᱚᱱᱟ ᱜᱮ ᱨᱟᱹᱥᱠᱟᱹ᱾ ᱚ᱾ ᱟᱪᱪᱷᱟ, ᱛᱟᱨ ᱢᱟᱱᱮ ᱵᱮᱝᱜᱚᱞ ᱨᱮᱱ ᱠᱚ ᱡᱤᱛᱟᱹᱣ ᱞᱮᱱᱠᱷᱟᱱ ᱠᱩᱥᱤ ᱠᱚᱜᱼᱟ᱾ ᱟᱪᱪᱷᱟ, ᱴᱷᱤᱠ ᱜᱮᱭᱟ᱾ ᱛᱚ ᱫᱤᱫᱤ ᱞᱟᱹᱭ ᱠᱮᱫᱟ ᱵᱮᱝᱜᱚᱞ ᱨᱮᱱ ᱠᱚ ᱡᱤᱛᱟᱹᱣ ᱞᱮᱠᱷᱟᱱ ᱵᱚᱞᱮ ᱠᱩᱥᱤ ᱠᱚᱜᱼᱟ, ᱠᱟᱨᱚᱱ ᱯᱷᱟᱨᱟᱠ ᱨᱮᱱ ᱠᱟᱱᱟ ᱠᱚ ᱚᱱᱠᱟ᱾ ᱛᱮᱦᱮᱧᱟᱜ ᱠᱷᱮᱞᱟ ᱨᱮ ᱚᱱᱠᱟ ᱥᱟᱹᱨᱤᱜᱮ ᱟᱹᱰᱤ ᱜᱟᱫᱮᱞ ᱦᱚᱲ ᱠᱚ ᱡᱟᱣᱨᱟ ᱠᱟᱱᱟ᱾ So guys, this will be the final battle between the Golden FC and the Milon Club FC, Milon FC Rangsupur. ᱫᱚ ᱜᱟᱛᱮ ᱠᱚ ᱧᱮᱞ ᱫᱟᱲᱮᱭᱟᱜ ᱠᱟᱱᱟ, ᱱᱚᱣᱟ ᱯᱷᱟᱭᱱᱟᱞ ᱵᱮᱴᱮᱞ ᱠᱟᱱᱟ, ᱯᱷᱟᱭᱱᱟᱞ ᱞᱟᱹᱲᱦᱟᱹᱭ ᱠᱟᱱᱟ, and they are getting ready for the final battle, and let's see what's going to happen in the final round. ᱛᱚᱵᱚᱱ ᱱᱚᱝᱠᱟ ᱯᱷᱟᱭᱱᱟᱞ ᱞᱟᱹᱜᱤᱫ ᱠᱟᱛᱮ ᱚᱱᱠᱟ ᱠᱚ ᱨᱮᱰᱤ ᱠᱟᱱᱟ᱾ ᱟᱨ ᱱᱩᱠᱩ ᱵᱚᱱ ᱧᱮᱞ ᱫᱟᱲᱮᱭᱟᱠᱚ ᱠᱟᱱᱟ ᱜᱳᱞᱰᱮᱱ FC West Bengal, ᱟᱨ ᱱᱩᱠᱩ ᱫᱚᱠᱚ ᱦᱩᱭᱩᱜ ᱠᱟᱱᱟ ᱨᱟᱝᱥᱩᱯᱩᱨ ᱢᱤᱞᱚᱱ ᱠᱞᱟᱵᱽ, ᱨᱟᱝᱥᱩᱯᱩᱨ ᱢᱤᱞᱚᱱ ᱠᱞᱟᱵᱽ᱾ ᱛᱚ both of team, I wish you best of luck. ᱛᱚ ᱜᱟᱛᱮ ᱠᱚ, ᱚᱱᱠᱟ ᱟᱹᱰᱤ ᱫᱟᱲᱢᱚᱴ ᱫᱟᱲᱢᱚᱴ ᱯᱞᱮᱭᱟᱨ ᱱᱩᱠᱩ ᱫᱚᱠᱚ ᱨᱟᱝᱥᱩᱯᱩᱨ ᱢᱤᱞᱚᱱ ᱠᱞᱟᱵᱽ ᱨᱮᱱ ᱠᱚᱲᱟ ᱠᱚ᱾ ᱪᱮᱫ ᱯᱮ ᱟᱥᱚᱜ ᱠᱟᱱᱟ? ᱵᱟᱯᱮ ᱤᱫᱤ ᱦᱚᱪᱚ ᱠᱚᱣᱟ ᱫᱚ? ᱵᱟᱞᱮ ᱤᱫᱤ ᱦᱚᱪᱚ ᱠᱚᱣᱟ, ᱵᱟᱞᱮ ᱤᱫᱤ ᱦᱚᱪᱚ ᱠᱚᱣᱟ, ᱵᱮᱝᱜᱚᱞ ᱵᱟᱞᱮ ᱤᱫᱤ ᱦᱚᱪᱚ ᱠᱚᱣᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱮᱥᱴ ᱚᱯᱷ ᱞᱟᱠ᱾ ᱛᱚ ᱜᱟᱛᱮ ᱠᱚ, ᱚᱱᱠᱟ ᱠᱚ ᱥᱟᱯᱲᱟᱣ ᱠᱟᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱯᱷᱟᱭᱱᱟᱞ ᱤᱧ ᱧᱮᱞ ᱦᱚᱪᱚ ᱵᱚᱱᱟ᱾ ᱥᱚ ᱜᱟᱛᱮ ᱠᱚ ᱧᱮᱞ ᱫᱟᱲᱮᱭᱟᱠᱚ ᱠᱟᱱᱟ ᱵᱚᱱ, ᱱᱩᱠᱩ ᱫᱚ ᱨᱟᱝᱥᱩᱯᱩᱨ ᱢᱤᱞᱚᱱ ᱠᱞᱟᱵᱽ ᱨᱮᱱ ᱯᱞᱮᱭᱟᱨ ᱠᱟᱱᱟ ᱠᱚ ᱟᱨ ᱱᱩᱠᱩᱴᱟᱜ ᱫᱚ ᱜᱳᱞᱰᱮᱱ ᱮᱯᱷᱥᱤ ᱳᱭᱮᱥᱴ ᱵᱮᱝᱜᱚᱞ᱾ ᱛᱚ ᱵᱟᱱᱟᱨ ᱫᱚᱞ ᱨᱮᱱ ᱥᱩᱯᱩᱨ, ᱱᱚᱣᱟ ᱨᱟᱝᱥᱩᱯᱩᱨ ᱢᱤᱞᱚᱱ ᱠᱞᱟᱵᱽ ᱥᱮᱫ ᱞᱮᱠᱟᱛᱮ ᱢᱤᱫ ᱫᱤᱱ ᱨᱮᱭᱟᱜ ᱤᱨᱟᱹᱞ ᱜᱚᱴᱮᱡ ᱴᱤᱢ ᱥᱮ ᱫᱚᱞ ᱨᱮᱭᱟᱜ ᱯᱷᱩᱴᱵᱚᱞ ᱮᱱᱮᱡ ᱵᱟᱹᱲᱛᱤ ᱟᱠᱟᱱ ᱟᱨ ᱱᱚᱣᱟ ᱨᱮ ᱯᱷᱟᱭᱱᱟᱞ ᱨᱮᱠᱚ ᱨᱟᱠᱟᱵ ᱟᱠᱟᱱ ᱨᱟᱝᱥᱩᱯᱩᱨ ᱢᱤᱞᱚᱱ ᱠᱞᱟᱵᱽ ᱟᱨ ᱜᱳᱞᱰᱮᱱ ᱮᱯᱷᱥᱤ ᱳᱭᱮᱥᱴ ᱵᱮᱝᱜᱚᱞ ᱨᱮᱱ ᱡᱚᱛᱚ ᱯᱞᱮᱭᱟᱨᱥ ᱠᱚ ᱟᱞᱮ ᱠᱚᱢᱤᱴᱤ ᱱᱮᱣᱛᱟ ᱯᱮᱲᱟ ᱥᱮᱫ ᱞᱮᱠᱟᱛᱮ ᱟᱨ ᱵᱮᱥᱴ ᱣᱤᱥᱮᱥ, ᱠᱚᱝᱜᱨᱮᱪᱩᱞᱮᱥᱚᱱ᱾ ᱢᱚᱡᱽ ᱮᱱᱮᱡ ᱩᱫᱩᱜ ᱥᱮᱞᱮᱫ ᱛᱮ ᱡᱮᱢᱚᱱ ᱱᱚᱰᱮ ᱱᱩᱠᱩ ᱥᱟᱭ ᱥᱟᱭ ᱛᱟᱦᱮᱱ ᱠᱟᱱᱟ ᱟᱨ ᱥᱟᱱᱟᱢ ᱠᱚ ᱵᱩᱜᱤ ᱦᱩᱫᱤᱥ ᱟᱨ ᱵᱚᱨ ᱟᱥᱤᱨᱵᱟᱫᱽ ᱥᱮᱞᱮᱫ ᱛᱮ ᱤᱧᱟᱹᱜ ᱠᱷᱟᱴᱚ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚ ᱡᱚᱦᱟᱨ᱾ ᱛᱚ ᱜᱟᱛᱮ ᱠᱚ ᱧᱮᱞᱮᱫ ᱠᱚ ᱠᱟᱱᱟ ᱵᱚᱱ, ᱧᱮᱧᱮᱞᱤᱭᱟᱹ ᱠᱚ ᱱᱤᱛ ᱫᱷᱟᱹᱵᱤᱡ ᱛᱮ ᱟᱹᱰᱤ ᱟᱥ ᱠᱟᱛᱮ ᱱᱤᱛ ᱫᱷᱟᱹᱵᱤᱡ ᱛᱮ ᱢᱮᱱᱟᱜ ᱠᱚ ᱜᱮᱭᱟ᱾ ᱟᱭᱢᱟ ᱥᱟᱨᱦᱟᱣ ᱫᱚ ᱟᱸᱡᱚᱢ ᱦᱚᱪᱚ ᱞᱮᱭᱟ᱾ ᱢᱟ ᱚᱱᱟ ᱜᱮ ᱦᱟᱹᱴᱤᱧ ᱯᱮ, ᱚᱱᱟ ᱜᱮ ᱦᱟᱹᱴᱤᱧ ᱯᱮ᱾ ᱛᱚ ᱜᱟᱛᱮ ᱠᱚ, ᱚᱱᱠᱟ ᱟᱹᱰᱤ ᱫᱩᱸᱜᱩᱫ ᱫᱩᱸᱜᱩᱫ ᱛᱮᱦᱮᱧᱟᱜ ᱱᱚᱣᱟ ᱢᱤᱞᱚᱱ ᱠᱞᱟᱵᱽ ᱦᱚᱛᱮᱛᱮ ᱚᱨᱜᱟᱱᱟᱭᱤᱡᱽ ᱠᱟᱱ ᱚᱣᱟᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ ᱧᱮᱞ ᱞᱟᱹᱜᱤᱫ ᱛᱮ ᱦᱚᱸ ᱚᱱᱠᱟ ᱟᱹᱰᱤ ᱫᱷᱟᱢᱟᱠᱟ ᱦᱚᱲ ᱠᱚ ᱡᱟᱣᱨᱟ ᱠᱟᱱᱟ᱾ ᱫᱩᱸᱜᱩᱫ ᱫᱩᱸᱜᱩᱫ ᱢᱩᱡ ᱞᱮᱠᱟ ᱛᱷᱩᱯᱨᱩ ᱪᱷᱩ ᱮᱦᱚᱵ ᱱᱟ, ᱟᱹᱰᱤ ᱫᱷᱟᱢᱟᱠᱟ, ᱟᱹᱰᱤ ᱜᱷᱟᱴᱟᱢᱟᱨ ᱠᱷᱮᱞᱟ᱾ ᱮᱱᱛᱮ ᱪᱮᱫᱟᱜ ᱵᱟᱱᱟᱨ ᱫᱚᱞ ᱨᱮᱱ ᱠᱚ ᱠᱩᱨᱩᱢᱩᱴᱩᱭᱟ ᱚᱱᱟ ᱣᱤᱱᱟᱨ ᱴᱨᱚᱯᱷᱤ ᱤᱫᱤ ᱞᱟᱹᱜᱤᱫ ᱛᱮ᱾ ᱟᱫᱚ ᱧᱮᱞᱮᱫ ᱠᱟᱱ ᱜᱮᱵᱚᱱ ᱚᱠᱚᱭᱴᱟᱜ ᱫᱚᱞ ᱠᱚ ᱤᱫᱤ ᱯᱟᱲᱟᱜ ᱠᱟᱱᱟ ᱚᱱᱟ ᱣᱤᱱᱟᱨ ᱴᱨᱚᱯᱷᱤ᱾ ᱛᱚ ᱚᱸᱰᱮ ᱛᱷᱚᱲᱟ ᱤᱱᱡᱩᱨᱰ ᱱᱟᱭ ᱢᱤᱫᱴᱮᱡ ᱯᱞᱮᱭᱟᱨ, ᱟᱨ ᱩᱱᱤ ᱫᱚ ᱠᱟᱱᱟᱭ ᱢᱤᱞᱚᱱ ᱠᱞᱟᱵᱽ ᱨᱮᱱ ᱯᱞᱮᱭᱟᱨ᱾ ᱟᱨ ᱱᱩᱠᱩ ᱫᱚ ᱨᱮᱯᱷᱟᱨᱤ ᱢᱟᱦᱟᱥᱚᱭ ᱠᱟᱱᱟ ᱠᱚ, ᱚᱱᱮ ᱚᱠᱚᱭ ᱫᱚ ᱛᱮᱦᱮᱧᱟᱜ ᱱᱚᱣᱟ ᱠᱷᱮᱞᱟ ᱠᱚ ᱠᱚᱱᱰᱟᱠᱴ ᱮᱫ ᱠᱟᱱ ᱥᱮᱠᱚ ᱟᱹᱭᱩᱨᱮᱫ ᱠᱟᱱ ᱱᱩᱠᱩ ᱢᱟᱦᱟᱥᱚᱭ ᱠᱚ᱾ ᱛᱚ best of luck, sir. So, sir, will you say something about today's match? It is going very good. Yeah, from beginning to We are enjoying the match. Okay. So, okay, it's okay. It's okay. Okay, ᱛᱚ ᱜᱟᱛᱮ ᱠᱚ, ᱱᱚᱜᱼᱚᱭ ᱱᱚᱰᱮ ᱫᱚ ᱱᱩᱠᱩ ᱢᱟᱦᱟᱥᱚᱭ ᱠᱚ ᱢᱮᱱᱟᱜ ᱠᱚᱣᱟ᱾ ᱵᱮᱲᱦᱟᱭ ᱛᱮ ᱛᱤᱱᱟᱹᱜ ᱯᱮ ᱫᱩᱲᱩᱵ ᱠᱟᱱ ᱛᱟᱵᱚᱱ, ᱫᱚᱨᱥᱚᱠ ᱠᱚᱯᱮ ᱱᱮᱦᱚᱨ ᱠᱚ ᱠᱟᱱᱟ, ᱚᱠᱟᱴᱟᱜ ᱵᱟᱨᱭᱟ ᱫᱟᱹᱜᱤ ᱵᱮᱱᱟᱣ ᱠᱟᱱ ᱮᱱᱟᱱ ᱠᱷᱚᱱ ᱱᱟᱭ ᱱᱟᱯᱟᱭ ᱛᱮ ᱡᱮᱢᱚᱱ ᱠᱷᱮᱞᱟ ᱯᱮ ᱧᱮᱞ ᱛᱟᱵᱚᱱ᱾ ᱟᱹᱰᱤ ᱡᱳᱨᱫᱟᱨ ᱜᱮ ᱪᱟᱞᱟᱜ ᱠᱟᱱᱟ ᱠᱷᱮᱞᱟ ᱫᱚ, ᱪᱮᱫ ᱦᱩᱭᱩᱜ ᱠᱟᱱᱟ ᱧᱮᱞ ᱛᱟᱵᱚᱱ ᱯᱮ᱾ ᱜᱳᱞᱰᱮᱱ FC ᱢᱚᱡᱽ ᱛᱮᱜᱮᱧ ᱨᱟᱠᱟᱵ ᱠᱮᱫᱟ᱾ ᱫᱷᱟᱢᱟᱠᱟ᱾ ᱛᱚ ᱜᱟᱛᱮ ᱠᱚ, ᱛᱷᱚᱲᱟ ᱞᱟᱹᱜᱤᱫ ᱵᱟᱝ ᱜᱳᱞ ᱮᱱᱟ, ᱜᱳᱞ ᱯᱳᱥᱴ ᱨᱮᱭᱟᱜ ᱪᱮᱛᱟᱱ ᱰᱟᱝ ᱨᱮ ᱡᱚᱥ ᱮᱱᱟ ᱟᱨ ᱵᱚᱞ ᱫᱚ ᱪᱮᱛᱟᱱ ᱛᱮ ᱜᱩᱲᱫᱟᱹᱣ ᱯᱟᱨᱚᱢ ᱮᱱᱟ᱾ ᱯᱷᱚᱞᱟᱯᱷᱚᱞ ᱵᱟᱝ ᱦᱩᱭ ᱠᱟᱱᱟ᱾ ᱵᱤᱴᱤ, ᱪᱮᱫ ᱞᱮᱠᱟ ᱵᱮᱱ ᱧᱮᱞ ᱮᱫᱟ ᱛᱮᱦᱮᱧᱟᱜ ᱠᱷᱮᱞᱟ? ᱢᱚᱡᱽ ᱜᱮ? ᱱᱩᱠᱩ ᱳᱭᱮᱥᱴ ᱵᱮᱝᱜᱚᱞ ᱟᱨ ᱱᱚᱰᱮ ᱠᱚᱢᱤᱴᱤ ᱨᱮᱱ ᱵᱟᱨ ᱫᱚᱞ ᱠᱚ ᱯᱷᱮᱰ ᱠᱟᱱ ᱯᱷᱟᱭᱱᱟᱞ ᱠᱷᱮᱞᱟ ᱞᱟᱹᱜᱤᱫ ᱛᱮ, ᱱᱩᱠᱩ ᱚᱠᱚᱭ ᱠᱚ ᱡᱤᱛᱟᱹᱣ ᱞᱮᱱᱠᱷᱟᱱ ᱠᱩᱥᱤ ᱯᱮ ᱟᱹᱭᱠᱟᱹᱣ ᱠᱮᱭᱟ ᱵᱚᱞᱮ? ᱵᱮᱝᱜᱚᱞ᱾ ᱦᱮᱸ? ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱯᱮ ᱠᱩᱥᱤ ᱠᱚᱜᱼᱟ? ᱵᱟᱱᱟᱨ ᱦᱚᱸ ᱟᱹᱰᱤ ᱡᱳᱨᱫᱟᱨ ᱪᱟᱞᱟᱜ ᱠᱟᱱᱟ ᱠᱷᱮᱞᱟ ᱫᱚ᱾ ᱦᱮᱸ? ᱥᱩᱯᱟᱨ ᱢᱮᱞᱚᱱ ᱠᱞᱟᱵ ᱟᱨ ᱜᱳᱞᱰᱮᱱ FC West Bengal ᱛᱟᱞᱟᱨᱮ᱾ ᱪᱮᱫ ᱞᱮᱠᱟ? ᱯᱷᱟᱨᱥᱴ ᱦᱟᱯ ᱨᱮ ᱪᱮᱫ ᱯᱷᱚᱞᱟᱯᱷᱚᱞ ᱳᱭᱮᱥᱴ ᱵᱮᱝᱜᱚᱞ? ᱵᱟᱝ ᱧᱟᱢ ᱞᱮᱱᱟ᱾ ᱯᱟᱥᱮᱡ ᱯᱮ ᱜᱩᱱᱟᱹᱱᱚᱜ ᱠᱟᱱᱟ, ᱱᱚᱰᱮᱱ ᱠᱚ ᱡᱤᱛᱟᱹᱣ ᱞᱮᱱᱠᱷᱟᱱ ᱢᱚᱡᱽ ᱫᱚ ᱦᱩᱭ ᱠᱚᱜᱼᱟ, ᱵᱟᱝ? ᱪᱮᱫ ᱦᱩᱭᱩᱜᱼᱟ? ᱟᱫᱚ ᱧᱮᱞ ᱫᱟᱲᱮᱭᱟᱠᱚ ᱠᱟᱱᱟ ᱵᱚᱱ, ᱱᱤᱛ ᱦᱟᱹᱵᱤᱡ ᱛᱮ 0-0 ᱥᱠᱳᱨ ᱨᱮᱜᱮ ᱠᱚ ᱠᱷᱮᱞᱟ ᱠᱟᱱᱟ᱾ ᱧᱮᱞ ᱪᱟᱵᱟ ᱫᱚ᱾ ᱯᱷᱟᱭᱱᱟᱞ ᱨᱮ, ᱯᱷᱟᱭᱱᱟᱞ᱾ ᱛᱚ ᱜᱟᱛᱮ ᱠᱚ, ᱢᱤᱞᱚᱱ ᱠᱞᱟᱵᱽ ᱨᱮᱱ ᱢᱤᱫᱴᱮᱡ ᱜᱳᱞᱰᱮᱱ ᱪᱟᱱᱥ ᱠᱚ ᱧᱟᱢ ᱠᱟᱫᱟ᱾ ᱪᱮᱫ ᱠᱚ ᱪᱤᱠᱟᱹᱭᱮᱫᱟ ᱱᱚᱣᱟ ᱪᱟᱱᱥ ᱨᱮ? ᱦᱩᱭ ᱫᱟᱲᱮᱭᱟᱜᱼᱟ ᱟᱠᱚᱣᱟᱜ ᱥᱠᱳᱨ ᱠᱚ ᱵᱟᱲᱦᱟᱣᱟ᱾ ᱟᱨ ᱧᱮᱞᱚᱜ ᱠᱟᱱ ᱜᱮᱭᱟ ᱱᱟᱦᱟᱜ ᱵᱷᱩᱠ ᱪᱮᱫ ᱮ ᱢᱮᱱᱫᱟ᱾ ᱵᱚᱞ ᱫᱚ ᱟᱹᱰᱤ ᱢᱚᱡᱽ ᱜᱮ ᱦᱮᱡ ᱮᱱᱟ᱾ ᱥᱚᱨᱤ, ᱩᱱᱠᱩᱣᱟᱜ ᱚᱠᱟᱴᱟᱜ ᱪᱟᱱᱥ ᱛᱟᱦᱮᱸ ᱠᱟᱱ ᱛᱟᱠᱚ, ᱚᱱᱟ ᱠᱚ ᱟᱫ ᱠᱮᱫᱟ᱾ ᱢᱟᱥᱮ ᱞᱟᱹᱭ ᱯᱮ, ᱚᱠᱚᱭᱴᱟᱜ ᱴᱤᱢ ᱯᱮ ᱥᱟᱯᱳᱨᱴ ᱠᱟᱜ ᱠᱚᱣᱟ? ᱚᱠᱚᱭᱴᱟᱜ ᱠᱚ ᱡᱤᱛᱟᱹᱣ ᱞᱮᱱᱠᱷᱟᱱ ᱟᱞᱮ ᱫᱚᱞᱮ ᱥᱟᱯᱳᱨᱴ ᱠᱟᱜ ᱠᱚᱣᱟ ᱱᱩᱠᱩᱴᱟᱜ᱾ ᱱᱩᱠᱩ ᱫᱚ ᱢᱟᱱᱮ ᱚᱠᱚᱭ? ᱚᱱᱮ ᱦᱤᱲᱤᱧ ᱠᱮᱫ᱾ ᱠᱷᱟᱹᱞᱤ ᱱᱩᱠᱩᱴᱟᱜ᱾ ᱛᱚ ᱛᱮᱦᱮᱧᱟᱜ ᱱᱚᱣᱟ ᱢᱤᱞᱚᱱ ᱠᱞᱟᱵᱽ ᱦᱚᱛᱮᱛᱮ ᱵᱟᱹᱛᱤᱞ ᱞᱮᱱ ᱚᱠᱟ ᱫᱚ one day knockout football tournament ᱨᱮ ᱯᱷᱟᱭᱱᱟᱞ ᱨᱮ ᱛᱚ ᱚᱠᱟᱴᱟᱜ ᱫᱚ ᱴᱟᱭ ᱵᱨᱮᱠᱟᱨ ᱠᱤᱠ ᱛᱮ ᱢᱤᱞᱚᱱ ᱠᱞᱟᱵᱽ ᱨᱮᱱ ᱠᱚ ᱡᱤᱛᱟᱹᱣ ᱮᱱᱟ, ᱩᱱᱠᱩ ᱫᱚ ᱣᱤᱱᱟᱨ ᱴᱤᱢ ᱠᱚ ᱦᱩᱭᱱᱟ᱾ ᱟᱨ ᱜᱳᱞᱰᱮᱱ ᱮᱯᱷᱥᱤ ᱳᱭᱮᱥᱴ ᱵᱮᱝᱜᱚᱞ ᱩᱱᱠᱩ ᱫᱚ ᱨᱟᱱᱟᱨᱥ ᱟᱯ ᱴᱤᱢ᱾ ᱟᱨ ᱚᱱᱟ ᱥᱟᱶ ᱥᱟᱶᱛᱮ ᱛᱮᱦᱮᱧᱟᱜ ᱱᱚᱣᱟ ᱠᱷᱮᱞᱟ ᱫᱚ ᱱᱚᱜᱼᱚ ᱱᱚᱝᱠᱟ ᱵᱷᱤᱲ ᱵᱷᱟᱝᱜᱟᱣ ᱮᱱᱟ ᱟᱨ ᱦᱚᱲ ᱠᱚᱦᱚᱸ ᱱᱤᱡᱮᱨ ᱱᱤᱡᱮᱨ ᱴᱷᱮᱡ ᱵᱟᱹᱜᱤ ᱠᱟᱛᱮ ᱚᱲᱟᱜ ᱥᱮᱫ ᱠᱚ ᱢᱚᱦᱰᱟᱭᱮᱱᱟ᱾ ᱛᱚ ᱜᱟᱛᱮ ᱠᱚ, ᱢᱤᱫ ᱜᱷᱟᱹᱲᱤᱡ ᱛᱟᱭᱚᱢ ᱠᱷᱟᱱ ᱜᱮ ᱯᱨᱟᱭᱤᱡᱽ ᱰᱤᱥᱴᱨᱤᱵᱤᱭᱩᱥᱚᱱ ᱯᱨᱳᱜᱨᱟᱢ ᱠᱚ ᱦᱩᱭᱩᱜᱼᱟ᱾ ᱛᱚ ᱵᱚᱭᱦᱟ, ᱚᱠᱟ ᱠᱷᱚᱱ ᱮᱢ ᱦᱮᱡ ᱞᱮᱱᱟ? ᱛᱚᱵᱮ ᱛᱮᱦᱮᱧᱟᱜ ᱱᱚᱣᱟ ᱠᱷᱮᱞᱟ ᱧᱮᱞ ᱠᱟᱛᱮ ᱪᱮᱫ ᱞᱮᱠᱟᱢ ᱮᱱᱡᱚᱭ ᱠᱮᱫᱟ? ᱪᱮᱫ ᱞᱮᱠᱟᱢ, ᱟᱢᱟᱜ ᱚᱯᱤᱱᱤᱭᱚᱱ ᱪᱮᱫ ᱞᱮᱠᱟ, ᱪᱮᱫ ᱞᱮᱠᱟᱢ ᱟᱹᱭᱠᱟᱹᱣ ᱠᱮᱫᱟ? ᱴᱷᱤᱠ ᱜᱮᱭᱟ, ᱢᱚᱡᱽ ᱜᱮᱭᱟ᱾ ᱢᱚᱡᱽ ᱜᱮᱭᱟ? ᱛᱚ ᱴᱷᱤᱠ ᱜᱮᱭᱟ, ᱟᱨ ᱵᱚᱱ ᱧᱟᱯᱟᱢᱚᱜᱼᱟ ᱱᱟᱦᱟᱜ᱾ ᱴᱷᱤᱠ ᱜᱮᱭᱟ᱾ ᱛᱚ ᱪᱮᱫ ᱮᱢ ᱢᱮᱱ ᱠᱮᱠᱚᱣᱟ ᱫᱚᱨᱥᱚᱠ ᱠᱚ ᱤᱧᱟᱹᱜ ᱵᱷᱤᱰᱤᱭᱳ ᱧᱮᱞ ᱠᱚ? ᱧᱮᱞ ᱛᱟᱭ ᱯᱮ, ᱥᱟᱵᱥᱠᱨᱟᱭᱤᱵ ᱯᱮ, ᱟᱪᱪᱷᱟ, ᱞᱟᱭᱤᱠ ᱯᱮ᱾ ᱟᱨ ᱟᱢ ᱦᱚᱸ ᱥᱮᱭᱟᱨ ᱢᱮ, ᱦᱮᱸ, ᱧᱮᱞ ᱥᱮᱭᱟᱨ ᱯᱮ᱾ ᱴᱷᱤᱠ ᱜᱮᱭᱟ᱾ ᱛᱚ ᱜᱟᱛᱮ ᱠᱚ, ᱚᱱᱠᱟ ᱢᱤᱫ ᱛᱟᱭᱚᱢ ᱠᱷᱟᱱ ᱜᱮ ᱥᱤᱨᱟᱹᱯᱟ ᱮᱯᱮᱢ ᱪᱟᱯᱟᱞ ᱟᱠᱷᱲᱟ ᱮᱦᱚᱵᱚᱜᱼᱟ᱾ ᱟᱫᱚ ᱧᱮᱞ ᱦᱤᱡᱩᱜ ᱵᱚᱱᱟ᱾ ᱟᱨ ᱛᱮᱦᱮᱧ ᱡᱚᱦᱟᱨᱤᱧ ᱮᱢᱟ ᱠᱚ ᱠᱟᱱᱟ ᱟᱵᱚᱣᱟᱜ ᱱᱚᱣᱟ ᱨᱟᱱᱥᱩᱯᱩᱨ ᱢᱤᱞᱚᱱ ᱠᱞᱟᱵᱽ ᱠᱟᱢ ᱞᱟᱭᱵᱨᱮᱨᱤ ᱨᱮᱱ ᱯᱨᱮᱥᱤᱰᱮᱱᱴ, ᱥᱮᱠᱨᱮᱴᱟᱨᱤ ᱟᱨ ᱡᱚᱛᱚ ᱠᱟᱹᱢᱤᱭᱟᱹ ᱨᱟᱹᱥᱤᱭᱟᱹ ᱠᱚ᱾ ᱛᱮᱦᱮᱧ ᱥᱟᱹᱨᱤᱜᱮ ᱚᱠᱟᱴᱟᱜ ᱢᱤᱫ ᱫᱤᱱ ᱨᱮᱭᱟᱜ ᱵᱚᱞ ᱮᱱᱮᱡ ᱦᱮᱯᱨᱟᱣ ᱠᱚ ᱵᱟᱹᱲᱛᱤ ᱞᱮᱱ ᱟᱨ ᱱᱚᱣᱟ ᱨᱮ ᱥᱟᱵ ᱥᱩᱨ ᱨᱮ ᱛᱤᱱᱟᱹᱜ ᱠᱚ ᱛᱟᱦᱮᱸ ᱠᱟᱱ, ᱡᱚᱛᱚ ᱠᱚᱜᱮ ᱤᱧ ᱥᱮᱫ ᱠᱷᱚᱱ ᱟᱭᱢᱟ ᱡᱚᱦᱟᱨ᱾ ᱵᱚᱱ ᱧᱩᱛᱩᱢ ᱛᱮ ᱱᱩᱭ ᱢᱚᱦᱟᱥᱚᱭ ᱥᱟᱹᱨᱤᱜᱮ ᱟᱭᱢᱟ ᱟᱭᱢᱟ ᱡᱚᱦᱟᱨ ᱵᱚᱱ ᱮᱢᱟᱭ ᱠᱟᱱᱟ ᱟᱵᱚ ᱡᱚᱛᱚ ᱥᱮᱫ ᱠᱷᱚᱱ᱾ ᱟᱫᱚ ᱫᱤᱱ ᱠᱚ ᱵᱟᱝ ᱴᱷᱤᱠ ᱠᱟᱨᱚᱱ ᱛᱮ ᱥᱚᱞᱦᱟ ᱠᱟᱛᱷᱟ ᱫᱚ ᱱᱚᱰᱮ ᱜᱮᱵᱚᱱ ᱢᱩᱪᱟᱹᱫᱟ᱾ ᱱᱤᱛᱚᱜ ᱰᱟᱭᱨᱮᱠᱴ ᱯᱨᱟᱭᱤᱡᱽ ᱰᱤᱥᱴᱨᱤᱵᱤᱭᱩᱥᱚᱱ ᱥᱮᱫ ᱵᱚᱱ ᱪᱟᱞᱟᱜᱼᱟ᱾ ᱟᱫᱚ ᱯᱨᱟᱭᱤᱡᱽ ᱰᱤᱥᱴᱨᱤᱵᱤᱭᱩᱥᱚᱱ ᱨᱮ ᱦᱤᱡᱩᱜ ᱞᱟᱹᱜᱤᱫ ᱚᱠᱚᱭᱟᱜ ᱫᱚ ᱛᱤᱦᱤᱧᱟᱜ ᱠᱷᱮᱞᱟ ᱨᱮ ᱮᱦᱚᱵ ᱠᱷᱚᱱ ᱢᱚᱡᱽ ᱦᱟᱹᱵᱤᱡ ᱠᱷᱮᱞᱟ, ᱮᱦᱚᱵ ᱠᱷᱚᱱ ᱢᱩᱪᱟᱹᱫ ᱦᱟᱹᱵᱤᱡ ᱢᱚᱡᱽ ᱮ ᱠᱷᱮᱞᱟᱣ ᱟᱠᱟᱫ ᱛᱟᱵᱚᱱ ᱵᱮᱥᱴ ᱯᱞᱮᱭᱟᱨ ᱞᱮᱠᱟᱛᱮ, ᱩᱱᱤ ᱫᱚ ᱦᱩᱭᱩᱜ ᱠᱟᱱᱟ ᱜᱳᱞᱰᱮᱱ ᱮᱯᱷᱥᱤ ᱳᱭᱮᱥᱴ ᱵᱮᱝᱜᱚᱞ ᱨᱮᱱ ᱡᱟᱨᱥᱤ ᱱᱟᱢᱵᱟᱨ 12 ᱪᱟᱞᱟ, ᱱᱚᱣᱟ ᱟᱛᱳ ᱨᱮᱱ ᱜᱮ ᱢᱩᱨᱩᱵᱤ, ᱥᱮ ᱟᱵᱚᱣᱟᱜ ᱱᱚᱣᱟ ᱜᱚᱞᱥᱩᱯᱩᱨ ᱦᱟᱭ ᱥᱠᱩᱞ ᱨᱮᱱ ᱦᱮᱰ ᱢᱟᱦᱟᱥᱚᱭ, ᱢᱟᱱᱚᱛᱟᱱ ᱯᱤᱭᱩᱥ ᱴᱩᱰᱩ ᱢᱟᱦᱟᱥᱚᱭ᱾ ᱤᱧ ᱱᱮᱦᱚᱨᱟᱭ ᱠᱟᱱᱟ ᱡᱮ ᱱᱚᱣᱟ ᱥᱤᱨᱯᱟᱹᱭ ᱪᱟᱞᱟᱭ᱾ ᱥᱚᱢᱚᱭ ᱵᱟᱹᱱᱩᱜ ᱛᱟᱵᱚᱱᱟ, ᱩᱥᱟᱹᱨᱟ ᱡᱮᱢᱚᱱ ᱵᱚᱱ ᱦᱤᱡᱩᱜ ᱟᱨ ᱟᱯᱮᱭᱟᱜ ᱴᱨᱚᱯᱷᱤ ᱡᱮᱢᱚᱱ ᱯᱮ ᱦᱟᱛᱟᱣ ᱛᱟᱵᱚᱱ᱾